ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱠᱩᱲᱢᱤ ᱟᱜᱟᱨ ᱮᱥᱴᱤ ᱠᱚ ᱵᱟᱱᱟᱣᱱᱟ ᱢᱮᱱᱠᱷᱟᱱ ᱪᱮᱫ ᱦᱩᱭᱩᱜᱼᱟ? ᱱᱚᱣᱟ ᱥᱟᱣᱟᱞ ᱫᱚ ᱟᱹᱰᱤ ᱠᱟᱹᱴᱤᱡ ᱢᱟᱨᱟᱝ ᱢᱮᱱᱟᱜᱼᱟ, ᱞᱮᱠᱤᱱ ᱱᱚᱣᱟ ᱨᱮᱱᱟᱜ ᱟᱥᱟᱨ ᱦᱟᱡᱟᱨᱚ ᱞᱟᱠᱷᱚ ᱟᱹᱫᱤᱵᱟᱹᱥᱤᱭᱟᱜ ᱨᱳᱡᱤ ᱨᱳᱴᱤ ᱟᱨ ᱯᱟᱦᱪᱟᱱ ᱨᱮ ᱯᱟᱲᱟᱜᱼᱟ᱾ ᱜᱟᱛᱮ ᱠᱚ, ᱱᱚᱣᱟ ᱦᱟᱞ ᱜᱮ ᱢᱮᱱᱟᱜᱼᱟ ᱱᱤᱛᱚᱜ ᱡᱷᱟᱲᱠᱷᱚᱸᱰ ᱨᱮᱱᱟᱜ᱾ ᱠᱩᱲᱢᱤ ᱥᱚᱢᱟᱡᱽ ᱡᱟᱦᱟᱸᱭ ᱢᱮᱱᱟᱜ ᱠᱚᱣᱟ, ᱩᱱᱠᱩ ᱦᱚᱸᱠᱚ ᱢᱮᱱᱫᱟ, ᱟᱞᱮ ᱦᱚᱸ ᱟᱹᱫᱤᱵᱟᱹᱥᱤ ᱨᱮᱱᱟᱜ ᱥᱩᱪᱤ ᱨᱮ ᱥᱟᱢᱤᱞ ᱞᱮᱯᱮ᱾ ᱪᱮᱫᱟᱜ ᱥᱮ ᱩᱱᱠᱩ ᱱᱚᱝᱠᱟ ᱛᱟᱨᱠ ᱠᱚ ᱮᱢᱟᱜ ᱠᱟᱱᱟ, ᱟᱞᱮ ᱦᱚᱸ ᱡᱷᱟᱲᱠᱷᱚᱸᱰ ᱨᱮᱱ ᱢᱩᱞ ᱱᱤᱵᱟᱥᱤ ᱠᱟᱱᱟᱞᱮ ᱟᱨ ᱟᱨᱛᱷᱤᱠ ᱨᱩᱯ ᱛᱮ ᱯᱤᱪᱷᱲᱟ ᱜᱮ ᱢᱮᱱᱟᱜ ᱞᱮᱭᱟ᱾ ᱞᱮᱠᱤᱱ ᱜᱟᱛᱮ ᱠᱚ, ᱥᱟᱣᱟᱞ ᱱᱚᱣᱟ ᱠᱟᱱᱟ, ᱪᱮᱫ ᱡᱟᱦᱟᱸᱭ ᱥᱚᱢᱩᱫᱟᱭ ᱜᱮ ᱟᱜᱟᱨᱮ ᱟᱨᱛᱷᱤᱠ ᱨᱩᱯ ᱛᱮ ᱥᱮ ᱥᱟᱢᱟᱡᱤᱠ ᱨᱩᱯ ᱛᱮ ᱯᱤᱪᱷᱲᱟ ᱜᱮᱭᱟᱭ, ᱛᱚ ᱩᱱᱤ ᱫᱚ ᱪᱮᱫ ᱟᱹᱫᱤᱵᱟᱹᱥᱤᱭᱟᱜ ᱥᱩᱪᱤ ᱨᱮᱵᱚᱱ ᱥᱟᱢᱤᱞᱮᱭᱟ? ᱪᱮᱫ ᱚᱱᱟ ᱤᱛᱤᱦᱟᱥ ᱟᱨ ᱥᱚᱝᱥᱠᱨᱤᱛᱤ ᱢᱟᱭᱱᱮ ᱵᱟᱹᱱᱩᱜᱼᱟ? ᱜᱟᱛᱮ ᱠᱚ, ᱟᱹᱫᱤᱵᱟᱹᱥᱤ ᱠᱚᱭ ᱠᱮᱴᱮᱜᱚᱨᱤ ᱫᱚ ᱵᱟᱝ ᱠᱟᱱᱟ, ᱱᱚᱣᱟ ᱫᱚ ᱢᱤᱫᱴᱮᱱ ᱥᱤᱵᱤᱞᱟᱭᱡᱮᱥᱚᱱ ᱠᱟᱱᱟ᱾ ᱱᱚᱰᱮ ᱟᱭᱢᱟ ᱜᱟᱱ ᱡᱟᱱᱡᱟᱛᱤ ᱢᱮᱱᱟᱜ ᱵᱚᱱᱟ, ᱡᱟᱦᱟᱸ ᱫᱚ 32ᱴᱤ ᱢᱮᱱᱟᱜ ᱵᱚᱱᱟ, ᱡᱮᱥᱮ ᱥᱟᱱᱛᱷᱟᱞ, ᱦᱳ, ᱢᱩᱱᱰᱟ, ᱡᱚᱛᱚ ᱦᱚᱲᱟᱜ ᱟᱞᱟᱜᱽ ᱟᱞᱟᱜᱽ ᱵᱷᱟᱥᱟ, ᱟᱞᱟᱜᱽ ᱟᱞᱟᱜᱽ ᱛᱮᱣᱦᱟᱨ ᱟᱨ ᱟᱞᱟᱜᱽ ᱟᱞᱟᱜᱽ ᱥᱚᱝᱥᱠᱨᱤᱛᱤ ᱢᱮᱱᱟᱜ ᱛᱟᱵᱚᱱᱟ᱾ ᱜᱟᱛᱮ ᱠᱚ, ᱟᱵᱚ ᱟᱹᱫᱤᱵᱟᱹᱥᱤ ᱫᱚ ᱵᱤᱨ ᱵᱩᱨᱩ ᱨᱮᱵᱚᱱ ᱛᱟᱦᱮᱸ ᱠᱟᱱᱟ, ᱟᱵᱚᱣᱟᱜ ᱡᱟᱢᱤᱱ ᱠᱚ ᱨᱮᱡ ᱟᱠᱟᱫ ᱵᱚᱱᱟ, ᱟᱵᱚ ᱥᱟᱶᱛᱮ ᱥᱳᱥᱚᱱ ᱦᱩᱭ ᱠᱟᱱᱟ, ᱟᱨ ᱱᱚᱣᱟ ᱠᱷᱟᱹᱛᱤᱨ ᱛᱮᱜᱮ ᱟᱵᱚ ᱮᱥᱴᱤ ᱨᱮᱱᱟᱜ ᱫᱟᱨᱡᱟ ᱵᱚᱱ ᱧᱟᱢ ᱠᱟᱜᱼᱟ᱾ ᱟᱜᱟᱨ ᱛᱤᱦᱤᱧ ᱮᱴᱟᱜ ᱥᱚᱢᱩᱫᱟᱭ ᱥᱮ ᱠᱩᱲᱢᱤ ᱥᱚᱢᱩᱫᱟᱭ ᱟᱜᱟᱨ ᱦᱮᱡ ᱠᱟᱛᱮ ᱮᱥᱴᱤ ᱠᱚ ᱵᱟᱱᱟᱣᱱᱟ, ᱢᱮᱱᱠᱷᱟᱱ ᱯᱷᱤᱨ ᱟᱵᱚᱣᱟᱜ ᱯᱮᱦᱪᱟᱱ, ᱟᱵᱚᱣᱟᱜ ᱩᱯᱨᱩᱢ ᱫᱚ ᱚᱠᱟᱨᱮ ᱥᱟᱨᱮᱡᱚᱜᱼᱟ? ᱜᱟᱛᱮ ᱠᱚ, ᱨᱤᱡᱟᱨᱵᱷᱮᱥᱚᱱ ᱫᱚ ᱠᱳᱭ ᱪᱮᱨᱤᱴᱤ ᱫᱚ ᱵᱟᱝ ᱠᱟᱱᱟ ᱠᱤ ᱦᱟᱨᱮᱠ ᱥᱚᱢᱩᱫᱟᱭ ᱨᱮᱱ ᱦᱚᱲ ᱟᱵᱚ ᱵᱚᱱ ᱦᱚᱦᱚᱣᱟ᱾ ᱱᱚᱣᱟ ᱫᱚ ᱢᱤᱫᱴᱮᱱ ᱠᱷᱟᱥ ᱥᱚᱢᱩᱫᱟᱭ ᱨᱮᱱ ᱦᱚᱲ ᱠᱚ ᱮᱢ ᱠᱟᱜ ᱵᱚᱱᱟ ᱮᱥᱴᱤ ᱨᱮᱱᱟᱜ ᱫᱟᱨᱡᱟ ᱫᱚ, ᱪᱮᱫᱟᱜ ᱥᱮ ᱟᱵᱚ ᱫᱚ ᱡᱚᱞ ᱡᱚᱝᱜᱚᱞ ᱡᱚᱢᱤᱱ ᱨᱮᱱ ᱟᱥᱞᱤ ᱨᱚᱠᱪᱷᱚᱠ ᱠᱟᱱᱟ ᱵᱚᱱ᱾ ᱜᱟᱛᱮ ᱠᱚ, ᱟᱜᱟᱨ ᱛᱤᱦᱤᱧ ᱠᱩᱲᱢᱤ ᱟᱜᱟᱨ ᱟᱹᱫᱤᱵᱟᱹᱥᱤ ᱠᱚ ᱵᱟᱱᱟᱣᱱᱟ, ᱢᱮᱱᱠᱷᱟᱱ ᱮᱥᱴᱤ ᱠᱳᱴᱟ ᱨᱮᱱᱟᱜ ᱠᱳᱭ ᱢᱚᱛᱞᱚᱵ ᱜᱮ ᱵᱟᱝ ᱥᱟᱨᱮᱡᱚᱜᱼᱟ᱾ ᱮᱥᱴᱤ ᱠᱳᱴᱟ ᱠᱷᱚᱱ ᱩᱱᱠᱩ ᱜᱮᱠᱚ ᱵᱚᱧᱪᱤᱛᱚᱜᱼᱟ, ᱡᱟᱦᱟᱸᱭ ᱞᱟᱹᱜᱤᱫ ᱱᱚᱣᱟ ᱮᱥᱴᱤ ᱠᱳᱴᱟ ᱵᱟᱱᱟᱣ ᱠᱟᱱ ᱛᱟᱦᱮᱱᱟ᱾ ᱜᱟᱛᱮ ᱠᱚ, ᱩᱭᱦᱟᱹᱨ ᱛᱟᱵᱚᱱ ᱯᱮ, ᱟᱜᱟᱨ ᱠᱩᱲᱢᱤ ᱮᱥᱴᱤ ᱠᱚ ᱵᱟᱱᱟᱣᱱᱟ, ᱢᱮᱱᱠᱷᱟᱱ ᱚᱱᱟ ᱨᱮᱱᱟᱜ ᱤᱢᱯᱮᱠᱴ ᱪᱮᱫ ᱯᱟᱲᱟᱜᱼᱟ? ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱚᱱᱟ ᱫᱚ ᱦᱩᱭᱩᱜ ᱠᱟᱱᱟ ᱟᱵᱚᱨᱮᱱ ᱡᱟᱦᱟᱸ ᱛᱤᱱᱟᱹᱜ ᱜᱮ ᱜᱤᱫᱽᱨᱟᱹ ᱛᱤᱦᱤᱧ ᱥᱠᱚᱞᱟᱨᱥᱤᱯ, ᱱᱚᱠᱨᱤ ᱠᱚ ᱧᱟᱢ ᱮᱫᱟ, ᱚᱱᱟ ᱠᱷᱚᱱ ᱡᱟᱦᱟᱸ ᱠᱩᱲᱢᱤ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱟᱵᱚ ᱛᱟᱭᱚᱢ ᱥᱮᱫ ᱠᱚ ᱰᱷᱮᱠᱟ ᱜᱚᱫ ᱠᱟᱵᱚᱱᱟ᱾ ᱫᱚᱥᱟᱨ ᱦᱩᱭᱩᱜ ᱠᱟᱱᱟ, ᱚᱱᱟ ᱫᱚ ᱨᱟᱡᱽᱱᱤᱛᱤᱠ ᱤᱢᱯᱮᱠᱴ, ᱟᱨ ᱚᱱᱟ ᱫᱚ ᱦᱩᱭᱩᱜ ᱠᱟᱱᱟ ᱛᱤᱦᱤᱧ ᱟᱵᱚᱣᱟᱜ ᱡᱷᱟᱲᱠᱷᱚᱸᱰ ᱨᱮ ᱟᱭᱢᱟ ᱜᱟᱱ ᱚᱱᱠᱟ ᱥᱤᱴ ᱢᱮᱱᱟᱜᱼᱟ, ᱡᱟᱦᱟᱸ ᱫᱚ ᱥᱟᱱᱛᱷᱟᱞ ᱥᱮ ᱮᱥᱴᱤ ᱨᱤᱡᱟᱨᱵᱷ ᱥᱮ ᱟᱹᱫᱤᱵᱟᱹᱥᱤᱭᱟᱜ ᱨᱤᱡᱟᱨᱵᱷ ᱥᱤᱴ ᱠᱟᱱᱟ᱾ ᱚᱸᱰᱮ ᱠᱷᱚᱱ ᱫᱚ ᱥᱤᱨᱤᱯ ᱟᱹᱫᱤᱵᱟᱹᱥᱤ ᱱᱮᱛᱟ ᱜᱮᱠᱚ ᱛᱤᱸᱜᱩ ᱫᱟᱲᱮᱭᱟᱜᱼᱟ, ᱡᱟᱦᱟᱸ ᱫᱚ ᱟᱹᱫᱤᱵᱟᱹᱥᱤ ᱨᱮᱱᱟᱜ ᱟᱣᱟᱡᱽ ᱠᱚ ᱵᱟᱱᱟᱜ ᱠᱟᱱᱟ᱾ ᱞᱮᱠᱤᱱ ᱟᱜᱟᱨ ᱠᱩᱲᱢᱤ ᱠᱚ ᱢᱤᱞᱟᱹᱣᱱᱟ, ᱢᱮᱱᱠᱷᱟᱱ ᱚᱸᱰᱮ ᱠᱷᱚᱱ ᱠᱩᱲᱢᱤ ᱦᱚᱸ ᱪᱩᱱᱟᱹᱣ ᱠᱚ ᱞᱟᱹᱲᱦᱟᱹᱭᱟ ᱟᱨ ᱟᱵᱚᱣᱟᱜ ᱡᱟᱦᱟᱸ ᱚᱥᱛᱤᱛᱣᱚ ᱢᱮᱱᱟᱜᱼᱟ, ᱚᱱᱟ ᱫᱚ ᱪᱟᱵᱟᱜᱼᱟ᱾ ᱟᱹᱫᱤᱵᱟᱹᱥᱤ ᱢᱤᱫᱴᱮᱡ ᱥᱚᱝᱠᱷᱭᱟ ᱫᱚ ᱵᱟᱝ ᱠᱟᱱᱟ, ᱱᱚᱣᱟ ᱫᱚ ᱢᱤᱫᱴᱮᱡ ᱥᱚᱝᱥᱠᱨᱤᱛᱤ ᱠᱟᱱᱟ᱾ ᱟᱜᱟᱨ ᱛᱤᱦᱤᱧ ᱠᱩᱲᱢᱤ ᱟᱹᱫᱤᱵᱟᱹᱥᱤ ᱨᱮᱠᱚ ᱢᱤᱞᱟᱹᱣᱱᱟ, ᱢᱮᱱᱠᱷᱟᱱ ᱱᱚᱣᱟ ᱥᱟᱣᱟᱞ ᱜᱮ ᱫᱷᱩᱸᱫᱞᱟᱜᱼᱟ ᱠᱤ ᱟᱹᱠᱷᱤᱨ ᱟᱹᱫᱤᱵᱟᱹᱥᱤ ᱠᱚ ᱚᱠᱚᱭ ᱠᱟᱱᱟ᱾ ᱟᱵᱚᱨᱮᱱ ᱦᱤᱡᱩᱜ ᱠᱟᱱ ᱯᱤᱲᱦᱤ ᱱᱚᱣᱟ ᱵᱟᱠᱚ ᱵᱟᱲᱟᱭ ᱫᱟᱲᱮᱭᱟᱜᱼᱟ ᱠᱤ ᱟᱞᱮ ᱫᱚ ᱠᱩᱲᱢᱤ ᱞᱮ ᱛᱟᱦᱮᱸ ᱞᱮᱱᱟ ᱥᱮ ST ᱞᱮ ᱛᱟᱦᱮᱸ ᱞᱮᱱᱟ ᱥᱮ ᱟᱹᱫᱤᱵᱟᱹᱥᱤ ᱞᱮ ᱛᱟᱦᱮᱸ ᱞᱮᱱᱟ᱾ ᱜᱟᱛᱮ ᱠᱚ, ᱱᱚᱣᱟ ᱫᱚ ᱟᱹᱰᱤ ᱢᱟᱨᱟᱝ ᱥᱟᱣᱟᱞ ᱠᱟᱱᱟ᱾ ᱠᱩᱲᱢᱤ ᱯᱤᱪᱷᱲᱟ ᱣᱚᱨᱜᱽ ᱨᱮ ᱢᱮᱱᱟᱜ ᱠᱚᱣᱟ, ᱱᱚᱣᱟ ᱠᱟᱛᱷᱟ ᱫᱚ ᱥᱟᱹᱨᱤ ᱜᱮᱭᱟ, ᱞᱮᱠᱤᱱ ᱩᱱᱠᱩᱣᱟᱜ ᱡᱟᱭᱜᱟ ᱫᱚ ᱢᱮᱱᱟᱜᱼᱟ OBC ᱨᱮ, ᱡᱟᱦᱟᱸ ᱨᱮ ᱩᱱᱠᱩᱣᱟᱜ ᱟᱨᱟᱠᱪᱷᱚᱱ ᱢᱮᱱᱟᱜᱼᱟ 27%᱾ ᱟᱨ ᱡᱟᱦᱟᱸ ᱨᱮ ᱩᱱᱠᱩ ᱟᱜᱟᱨ ᱠᱚ ᱪᱟᱦᱟᱜ ᱠᱷᱟᱱ, ᱢᱟᱝ ᱠᱷᱟᱱ ᱠᱚ, ᱛᱚ ᱚᱸᱰᱮ ᱰᱮᱵᱷᱞᱚᱯᱢᱮᱱᱴ ᱥᱠᱤᱢ ᱦᱚᱸ ᱥᱚᱨᱠᱟᱨ ᱠᱮ ᱫᱩᱣᱟᱨᱟ ᱠᱚ ᱢᱟᱸᱜᱟᱣ ᱫᱟᱲᱮᱭᱟᱜᱼᱟ᱾ ᱞᱮᱠᱤᱱ ᱵᱟᱝ, ᱱᱩᱠᱩ ᱫᱚ ᱥᱤᱨᱯᱷ ᱟᱵᱚᱣᱟᱜ ᱟᱨᱟᱠᱪᱷᱚᱱ ᱨᱮ ᱱᱩᱠᱩᱣᱟᱜ ᱱᱚᱡᱚᱨ ᱢᱮᱱᱟᱜᱼᱟ᱾ ᱱᱩᱠᱩ ᱠᱚ ᱢᱮᱱᱫᱟ, ᱟᱜᱟᱨ ST ᱞᱮ ᱵᱮᱱᱟᱣᱱᱟ ᱢᱮᱱᱠᱷᱟᱱ, ᱛᱚ ᱡᱟᱦᱟᱸ ᱛᱤᱱᱟᱹᱜ ST ᱠᱷᱚᱱ ᱢᱚᱡᱽ ᱢᱚᱡᱽ ᱥᱤᱴ ᱦᱤᱡᱩᱜ ᱠᱟᱱᱟ, ᱡᱟᱦᱟᱸ ᱠᱚᱨᱮ ᱚᱱᱠᱟ ᱱᱚᱠᱨᱤ ᱠᱚᱨᱮ ᱪᱷᱩᱴ ᱧᱟᱢᱚᱜ ᱠᱟᱱᱟ, ᱡᱚᱛᱚ ᱨᱮᱱᱟᱜ ᱯᱷᱟᱭᱫᱟ ᱩᱱᱠᱩ ᱠᱚ ᱩᱴᱷᱟᱹᱣᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱥᱮᱠᱥᱚᱱ ᱨᱮ ᱟᱯᱮᱭᱟᱜ ᱨᱟᱭ ᱡᱟᱹᱨᱩᱲ ᱯᱮ ᱚᱞ ᱛᱟᱵᱚᱱᱟ᱾ ᱱᱚᱣᱟ ᱢᱤᱫᱴᱮᱡ ᱥᱟᱣᱟᱞ ᱟᱯᱮ ᱴᱷᱮᱡ, ᱪᱮᱫ ᱠᱩᱲᱢᱤ ST ᱠᱚ ᱵᱮᱱᱟᱣ ᱫᱟᱲᱮᱭᱟᱜᱼᱟ ᱥᱮ ᱵᱟᱠᱚ ᱵᱮᱱᱟᱣ ᱫᱟᱲᱮᱭᱟᱜᱼᱟ? ᱟᱨ ᱵᱮᱱᱟᱣ ᱫᱟᱲᱮᱭᱟᱜ ᱠᱷᱚᱱ ᱪᱮᱫ ᱪᱮᱫ ᱤᱢᱯᱮᱠᱴ ᱯᱟᱲᱟᱜᱼᱟ, ᱚᱱᱟ ᱢᱟ ᱟᱵᱚ ᱡᱚᱛᱚ ᱦᱚᱲ ᱵᱚᱱ ᱵᱟᱲᱟᱭ ᱠᱮᱫ ᱜᱮᱭᱟ᱾ ᱜᱟᱛᱮ ᱠᱚ, ᱟᱯᱮᱭᱟᱜ ᱪᱮᱫ ᱚᱯᱤᱱᱤᱭᱚᱱ ᱢᱮᱱᱟᱜᱼᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱟᱨ ᱤᱱᱴᱟᱨᱮᱥᱴᱤᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾